ᱚᱱᱚᱬᱦᱮ ᱚᱨᱡᱚ ᱫᱚ ᱟᱫ ᱨᱮᱜᱮ ᱛᱟᱦᱮᱸ ᱟᱠᱟᱱ᱾ ᱚᱱᱚᱞᱤᱭᱟᱹ ᱢᱟᱱ ᱥᱟᱹᱨᱤ ᱫᱷᱚᱨᱚᱢ ᱦᱟᱸᱥᱫᱟ᱾ ᱟᱲᱟᱝ ᱨᱮ ᱦᱟᱹᱨᱭᱟᱹᱲ ᱵᱟᱫᱚᱞᱤ᱾ ᱵᱟᱝ ᱞᱟᱹᱠᱛᱤᱭᱟᱱ ᱡᱤᱱᱤᱥ ᱠᱚ ᱪᱮᱛᱟᱱ ᱵᱟᱡᱮᱴ ᱨᱮᱱᱟᱜ ᱵᱚᱦᱚᱨ ᱧᱮᱞ ᱞᱮᱠᱷᱟᱱ ᱥᱟᱨᱦᱟᱣ ᱵᱟᱝ ᱠᱟᱛᱮ ᱦᱚᱲᱢᱚ ᱡᱤᱣᱤ ᱥᱟᱱᱟᱢ ᱵᱚᱛᱚᱨ ᱛᱮ ᱛᱷᱟᱨ ᱛᱷᱟᱨᱟᱣ ᱜᱚᱫᱚᱜᱼᱟ᱾ ᱩᱥᱟᱹᱥ ᱨᱮᱱᱟᱜ ᱱᱤᱨᱟᱹᱭ ᱦᱚᱭ ᱜᱮ ᱵᱟᱝ ᱪᱚ ᱚᱴᱟᱝ ᱟᱫᱚᱜᱼᱟ᱾ ᱪᱮᱛᱮ ᱞᱟᱹᱜᱤᱫ ᱚᱱᱟ ᱫᱚ? ᱚᱠᱚᱭ ᱠᱚ ᱞᱟᱹᱜᱤᱫ ᱛᱮ? ᱵᱚᱢᱟ, ᱵᱟᱹᱨᱩᱫ, ᱴᱮᱝᱠ, ᱠᱟᱢᱟᱱ, ᱵᱟᱱᱫᱩᱠ, ᱚᱠᱟᱨᱮ ᱚᱱᱟ ᱫᱚ ᱞᱟᱹᱠᱛᱤᱭᱟᱱ ᱠᱟᱹᱢᱤᱭ ᱩᱫᱩᱜ? ᱛᱚᱠᱷᱟᱡ ᱚᱠᱚᱭᱮ ᱢᱮᱱ ᱠᱮᱭᱟ, ᱱᱚᱣᱟ ᱥᱤᱸᱰᱟᱹᱝ ᱫᱚᱱ ᱯᱟᱨᱚᱢ ᱡᱩᱜᱽ ᱨᱮ ᱛᱚᱯᱷᱟᱲ ᱛᱚᱯᱷᱟᱲ ᱫᱷᱚᱱ ᱩᱠᱩ ᱯᱩᱸᱡᱤ ᱫᱚᱦᱚ ᱠᱟᱜ ᱨᱮ ᱜᱟᱸᱰᱟᱨ ᱛᱤᱡᱩ ᱠᱚ ᱥᱟᱞᱟᱜ ᱦᱚᱲ ᱠᱚᱣᱟᱜ ᱛᱩᱞᱩᱱᱟ ᱞᱮᱠᱷᱟᱱ ᱵᱟᱹᱲᱤᱡ ᱫᱚ ᱯᱟᱞᱮᱱ ᱵᱟᱝ ᱦᱩᱭᱩᱜᱼᱟ᱾ ᱨᱮᱸᱜᱮᱡ ᱦᱚᱲᱟᱜ ᱩᱯᱟᱹᱥ ᱠᱷᱟᱭᱯᱚᱜ ᱞᱟᱡ ᱵᱟᱱᱫᱩᱠ ᱨᱮᱱᱟᱜ ᱥᱟᱰᱮ ᱥᱟᱶᱛᱮ ᱯᱩᱠᱩᱥ ᱯᱩᱠᱩᱥᱚᱜᱼᱟ᱾ ᱛᱟᱹᱣ ᱠᱚᱲᱟᱢ ᱫᱚ ᱫᱟᱹᱨᱭᱟᱹᱜ ᱠᱟᱱ ᱛᱟᱠᱚ ᱜᱮᱭᱟ᱾ ᱫᱟᱹᱨᱭᱟᱹᱜ ᱠᱟᱱ ᱛᱟᱠᱚ ᱜᱮᱭᱟ ᱱᱚᱣᱟ ᱢᱮᱱ ᱠᱟᱛᱮ, ᱟᱞᱮᱭᱟᱜ ᱵᱟᱱᱫᱩᱠ ᱥᱟᱰᱮ ᱫᱚ ᱟᱹᱰᱤ ᱡᱚᱞᱞᱚᱫᱟ, ᱟᱹᱰᱤ ᱡᱚᱞᱞᱚᱫᱟ᱾ ᱦᱤᱥᱟᱹᱞᱤᱭᱟᱹ ᱥᱤᱸᱰᱟᱹᱝ ᱵᱟᱹᱭᱨᱤ ᱥᱟᱱᱟᱢ ᱠᱚ ᱪᱷᱟᱠᱟ ᱪᱷᱩᱢ ᱪᱟᱵᱟ ᱜᱚᱫᱚᱜᱼᱟ᱾ ᱚᱠᱚᱭᱮ ᱵᱟᱡᱮᱴ ᱟᱹᱜᱩ ᱞᱮᱫ, ᱩᱱᱤ ᱢᱟ ᱡᱚᱵᱟᱱ ᱜᱮ ᱵᱟᱭ ᱮᱢᱮᱫ᱾ ᱫᱤᱥᱚᱢ ᱨᱮᱱ ᱦᱚᱲ ᱦᱚᱸ ᱚᱱᱟ ᱨᱮᱱᱟᱜ ᱡᱚᱵᱟᱱ ᱫᱚ ᱵᱟᱝ ᱠᱚ ᱮᱢ ᱫᱟᱲᱮᱭᱟᱜ ᱠᱟᱱᱟ᱾ ᱚᱱᱟ ᱫᱚ ᱵᱟᱝᱢᱟ ᱵᱚᱦᱟᱞ ᱛᱟᱦᱮᱱᱟ ᱫᱤᱥᱚᱢ ᱨᱮᱨᱮᱡ ᱠᱟᱱ ᱥᱤᱢᱟᱹᱜᱟᱨ ᱵᱟᱹᱭᱨᱤ ᱠᱚ ᱞᱟᱹᱜᱤᱫ ᱛᱮ᱾ ᱚᱱᱟ ᱫᱚ ᱯᱚᱨᱚᱠᱚᱜᱼᱟ ᱛᱤᱥ, ᱚᱠᱟᱨᱮ, ᱚᱠᱚᱭ ᱦᱚᱸ ᱵᱟᱝ ᱠᱚ ᱵᱟᱰᱟᱭᱟ᱾ ᱠᱚᱭᱚᱜ ᱦᱚᱨ ᱨᱮ ᱢᱮᱱᱟᱜ ᱠᱚ ᱥᱟᱱᱟᱢ, ᱨᱮᱸᱜᱮᱡ ᱛᱮ ᱞᱟᱡ ᱡᱟᱞᱟᱫ ᱡᱟᱯᱟᱫ, ᱫᱤᱥᱚᱢ ᱨᱮᱱᱟᱜ ᱥᱟᱶᱛᱤ ᱫᱚᱦᱚ ᱢᱩᱨᱟᱹᱭ ᱥᱮᱫ ᱛᱤ ᱠᱚ ᱟᱛᱟᱝ᱾ ᱞᱟᱡ ᱫᱚ ᱛᱚ ᱵᱟᱭ ᱵᱟᱰᱟᱭᱟ ᱢᱮᱱᱟᱜ ᱵᱟᱹᱱᱩᱜ ᱟᱲᱟᱝ᱾ ᱡᱷᱟᱹᱣ ᱡᱷᱟᱹᱣ ᱦᱚᱲ ᱠᱚ ᱫᱟᱹᱲ ᱪᱟᱞᱟᱜᱼᱟ ᱢᱤᱫ ᱪᱩᱯᱩᱫ ᱡᱚᱢᱟᱜ ᱞᱟᱹᱜᱤᱫ ᱛᱮ᱾ ᱫᱤᱥᱚᱢ ᱨᱮᱱᱟᱜ ᱫᱟᱠᱟ ᱚᱲᱟᱜ ᱥᱮᱫ ᱜᱩᱲᱩᱢ ᱜᱩᱲᱩᱢ ᱵᱳᱢᱟ ᱵᱟᱱᱫᱩᱠ ᱨᱮᱱᱟᱜ ᱞᱩᱛᱩᱨ ᱚᱲᱮᱡ ᱮᱱ ᱞᱮᱠᱟ ᱟᱣᱟᱡᱽ, ᱫᱷᱩᱣᱟᱹ ᱛᱮ ᱛᱩᱫ ᱛᱩᱫ ᱜᱚᱴᱟ ᱢᱩᱞᱩᱠ᱾ ᱚᱱᱟ ᱛᱟᱭᱚᱢ ᱱᱤᱪᱚᱞ, ᱥᱟᱱᱟᱢᱟᱜ ᱛᱷᱤᱨ ᱛᱷᱟᱨ᱾ ᱮᱢ ᱦᱩᱭᱮᱱᱟ, ᱮᱢ ᱦᱩᱭᱮᱱᱟ ᱵᱟᱝ ᱞᱟᱹᱠᱛᱤᱭᱟᱱ ᱡᱤᱱᱤᱥ ᱠᱚ ᱪᱮᱛᱟᱱ ᱵᱟᱡᱮᱴ ᱨᱮᱱᱟᱜ ᱦᱤᱥᱟᱹᱵ ᱡᱚᱠᱷᱟ ᱡᱚᱵᱟᱱ᱾ ᱚᱱᱟ ᱨᱮᱱᱟᱜ ᱚᱨᱡᱚ ᱫᱚ, ᱚᱱᱟ ᱨᱮᱱᱟᱜ ᱚᱨᱡᱚ ᱫᱚ ᱛᱮᱦᱮᱧ ᱦᱚᱸ ᱟᱫ ᱨᱮᱜᱮ ᱛᱟᱦᱮᱸ ᱟᱠᱟᱱ, ᱟᱫ ᱨᱮᱜᱮ ᱛᱟᱦᱮᱸ ᱟᱠᱟᱱ, ᱟᱫ ᱨᱮᱜᱮ ᱛᱟᱦᱮᱸ ᱟᱠᱟᱱ᱾